ᱦᱟᱛᱟᱣ ᱫᱟᱠᱤᱱ ᱱᱩᱠᱤᱱ, ᱱᱚᱰᱮ ᱵᱟᱪᱷᱟᱣ ᱫᱟᱠᱤᱱ᱾ ᱠᱩᱥᱤ ᱜᱮ ᱵᱟᱹᱠᱤᱱ ᱠᱩᱥᱤᱭᱟᱜ ᱠᱟᱱᱟ, ᱵᱟᱹᱵᱩ ᱠᱩᱥᱤ ᱜᱮ ᱵᱟᱭ ᱠᱩᱥᱤᱭᱟᱜ ᱠᱟᱱᱟ᱾ ᱚᱱᱟ ᱫᱚ ᱢᱟᱨᱟᱝᱚᱜ ᱛᱟᱭᱟ᱾ ᱦᱮᱸ? ᱦᱟᱭ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱚᱜᱼᱚᱭ ᱟᱨᱦᱚᱸ ᱡᱷᱟᱲᱜᱨᱟᱢ ᱞᱮ ᱪᱟᱞᱟᱜ ᱠᱟᱱᱟ᱾ ᱛᱚ ᱪᱮᱫ ᱞᱟᱹᱜᱤᱫ ᱞᱮ ᱪᱟᱞᱟᱜ ᱠᱟᱱᱟ ᱵᱟᱲᱟᱭᱟᱯᱮ? ᱤᱧ ᱢᱤᱫᱴᱮᱱ ᱰᱨᱮᱥ ᱤᱧ ᱟᱹᱜᱩ ᱠᱟᱫᱟ᱾ ᱛᱚ ᱞᱟᱦᱟᱱᱟᱜ ᱵᱷᱤᱰᱤᱭᱳ ᱨᱮᱯᱮ ᱧᱮᱞ ᱠᱟᱜ ᱜᱮᱭᱟ᱾ ᱛᱚ ᱚᱱᱟ ᱰᱨᱮᱥ ᱢᱟᱱᱮ ᱴᱷᱤᱠ ᱴᱷᱟᱠ ᱵᱟᱝ ᱜᱟᱱᱚᱜ ᱠᱟᱱᱟ, ᱛᱚ ᱚᱱᱟᱜᱮ ᱪᱮᱧᱡᱽ ᱦᱩᱭᱩᱜᱼᱟ᱾ ᱟᱨ ᱚᱱᱟ ᱴᱟᱭᱤᱢ ᱫᱚᱠᱚ ᱮᱢ ᱠᱟᱜᱼᱟ᱾ ᱛᱚ ᱡᱟᱦᱟᱱᱟᱜ ᱜᱮ ᱰᱨᱮᱥ ᱡᱩᱫᱤᱢ ᱦᱟᱛᱟᱣᱟ, ᱡᱩᱫᱤᱢ ᱪᱮᱧᱡᱽ ᱦᱚᱪᱚᱭ ᱛᱟᱢ ᱠᱷᱟᱱ, ᱴᱟᱭᱤᱢ ᱫᱚ ᱦᱩᱭᱩᱜ ᱠᱟᱱᱟ 2ᱴᱟ ᱠᱷᱚᱱᱟᱜ 4ᱴᱟ ᱚᱵᱫᱤ᱾ ᱟᱨ ᱚᱱᱟ ᱞᱟᱦᱟ ᱫᱚ ᱵᱟᱠᱚ ᱪᱮᱧᱡᱟ᱾ ᱚᱱᱟ ᱠᱷᱟᱹᱛᱤᱨ ᱱᱚᱜᱼᱚᱭ ᱱᱤᱛᱚᱜ ᱞᱮ ᱪᱟᱞᱟᱜ ᱠᱟᱱᱟ, ᱱᱤᱛᱚᱜ ᱯᱩᱨᱟᱹ 2ᱴᱟ ᱜᱮ ᱵᱟᱡᱟᱜ ᱠᱟᱱᱟ᱾ ᱛᱚ ᱪᱟᱞᱟᱣ ᱪᱟᱞᱟᱣ ᱛᱮᱜᱮ ᱢᱟᱱᱮ 30 ᱢᱤᱱᱤᱴ ᱜᱟᱱ ᱫᱚ ᱞᱟᱜᱟᱜ ᱛᱟᱞᱮᱭᱟ ᱦᱟᱸᱜ᱾ ᱛᱚ ᱦᱩᱭ ᱞᱮᱱ ᱜᱮ᱾ ᱛᱚ ᱵᱟᱹᱵᱩ ᱫᱚ ᱡᱟᱹᱯᱤᱫ ᱞᱮᱫ ᱛᱟᱦᱮᱸᱫ, ᱡᱚᱢ ᱠᱟᱛᱮ ᱩᱱᱤ ᱵᱮᱨᱮᱫ ᱦᱩᱭᱱᱟ᱾ ᱛᱚ ᱪᱤᱠᱟᱹᱭᱟᱢ, ᱛᱤᱠᱤᱱ ᱵᱮᱲᱟ ᱛᱚ ᱜᱤᱫᱽᱨᱟᱹ ᱫᱚ ᱡᱚᱢ ᱠᱟᱛᱮ ᱠᱚ ᱡᱟᱹᱯᱤᱫ ᱜᱮᱭᱟ᱾ ᱱᱤᱛᱚᱜ ᱫᱚ ᱨᱮᱥᱴ ᱨᱮᱱᱟᱜ ᱴᱟᱭᱤᱢ ᱜᱮ ᱠᱟᱱᱟ 2ᱴᱟ ᱥᱮᱫ ᱫᱚ᱾ ᱟᱨ ᱱᱤᱛᱚᱜ ᱪᱟᱞᱟᱣ ᱦᱩᱭᱩᱜ ᱠᱟᱱᱟ, ᱪᱤᱠᱟᱹᱭᱟᱢ, ᱟᱫᱚ ᱪᱟᱞᱟᱣ ᱜᱮ ᱦᱩᱭᱩᱜᱼᱟ, ᱵᱟᱠᱷᱟᱱ ᱵᱟᱝ ᱜᱟᱱᱚᱜ ᱠᱟᱱᱟ ᱦᱚᱨᱚᱜ ᱦᱟᱸᱜ᱾ ᱛᱚ ᱴᱷᱤᱠ ᱜᱮᱭᱟ, ᱩᱱ ᱥᱚᱢᱚᱭ ᱫᱚ ᱚᱱᱠᱟ ᱢᱟᱱᱮ ᱴᱷᱤᱠ ᱴᱷᱟᱠ ᱜᱤᱧ ᱵᱩᱡᱷᱟᱹᱣ ᱜᱮᱭᱟ, ᱛᱟᱨᱯᱚᱨ ᱚᱲᱟᱜ ᱨᱮ ᱦᱮᱡ ᱠᱟᱛᱮ ᱧᱮᱞ ᱫᱟ ᱡᱮ ᱵᱟᱝ ᱜᱟᱱᱚᱜ ᱠᱟᱱᱟ᱾ ᱛᱚ ᱪᱚᱞᱚ ᱯᱟᱞᱴᱟᱣ ᱟᱹᱜᱩ ᱦᱩᱭ ᱞᱮᱱ ᱜᱮ᱾ ᱛᱚ ᱰᱨᱮᱥ ᱪᱮᱧᱡᱽ ᱦᱩᱭᱱᱟ ᱟᱨ ᱱᱚᱜᱼᱚᱭ ᱱᱚᱰᱮ ᱪᱚᱥᱢᱟ ᱫᱚᱠᱟᱱ ᱨᱮ ᱢᱮᱱᱟᱜ ᱞᱮᱭᱟ, ᱪᱚᱥᱢᱟ ᱜᱷᱩᱲᱤ᱾ ᱛᱚ ᱵᱟᱹᱵᱩ ᱜᱷᱩᱲᱤ ᱦᱟᱛᱟᱣ ᱫᱟ᱾ ᱛᱚ ᱦᱟᱛᱟᱣ ᱫᱟᱠᱤᱱ ᱱᱩᱠᱤᱱ, ᱱᱚᱰᱮ ᱵᱟᱪᱷᱟᱣ ᱫᱟᱠᱤᱱ᱾ ᱠᱩᱥᱤ ᱜᱮ ᱵᱟᱹᱠᱤᱱ ᱠᱩᱥᱤᱭᱟᱜ ᱠᱟᱱᱟ, ᱵᱟᱹᱵᱩ ᱠᱩᱥᱤ ᱜᱮ ᱵᱟᱭ ᱠᱩᱥᱤᱭᱟᱜ ᱠᱟᱱᱟ᱾ ᱚᱱᱟ ᱫᱚ ᱢᱟᱨᱟᱝᱚᱜ ᱛᱟᱭᱟ᱾ ᱦᱮᱸ? ᱤᱧ ᱫᱚ ᱱᱚᱣᱟᱴᱟᱜ ᱠᱟᱞᱟᱨ ᱵᱷᱟᱜᱮᱧ ᱧᱮᱞ ᱮᱫᱟ, ᱚᱱᱟᱴᱟᱜ᱾ ᱚᱠᱟᱴᱟᱜ ᱮᱢ ᱠᱩᱥᱤᱭᱟᱜ ᱠᱟᱱᱟ? ᱤᱧᱟᱹᱜ ᱠᱩᱥᱤ ᱛᱮ ᱵᱟᱹᱠᱤᱱ ᱠᱩᱥᱤᱭᱟᱜ ᱠᱟᱱᱟ ᱵᱟᱱᱟᱨ ᱠᱤᱱ᱾ ᱟᱹᱠᱤᱱᱟᱜ ᱠᱩᱥᱤ ᱛᱮ᱾ ᱧᱮᱞ ᱢᱮ, ᱴᱟᱭᱤᱴᱚᱜ ᱠᱟᱱ ᱛᱟᱭᱟ ᱥᱮ ᱵᱟᱝ? ᱮᱢᱱᱤ ᱛᱮᱜᱮ ᱯᱟᱛᱞᱟ ᱜᱮᱭᱟᱭ ᱩᱱᱤ ᱫᱚ᱾ ᱟᱨ ᱛᱤᱱᱟᱹᱜ ᱵᱷᱟᱜᱮ ᱵᱷᱟᱜᱮ ᱪᱚᱥᱢᱟ ᱢᱮᱱᱟᱜᱼᱟ, ᱛᱚ ᱧᱮᱞ ᱫᱟᱲᱮᱭᱟᱜ ᱠᱟᱱ ᱜᱮᱭᱟ ᱯᱮ᱾ ᱛᱚ ᱱᱚᱜᱼᱚᱭ ᱪᱚᱥᱢᱟ ᱠᱚᱯᱮ ᱧᱮᱞ ᱫᱟᱲᱮᱭᱟᱜ ᱠᱟᱱ ᱜᱮᱭᱟ, ᱛᱤᱱᱟᱹᱜ ᱡᱩᱛ ᱡᱩᱛᱟᱜ ᱢᱮᱱᱟᱜᱼᱟ, ᱟᱹᱰᱤ ᱱᱟᱯᱟᱭ ᱱᱟᱯᱟᱭ ᱧᱮᱞᱚᱜ ᱠᱟᱱᱟ᱾ উপরের মডেল ব্লু আছে। দেখো, এটা ব্লুটা নেবেন, ওটা নেবে? ᱧᱮᱞ ᱵᱤᱱ ᱪᱮᱫ ᱵᱤᱱ ᱠᱩᱥᱤᱭᱟᱜ ᱠᱟᱱᱟ, ᱤᱧᱟᱹᱜ ᱫᱚ ᱪᱮᱫ? না, না, ওটা না, অরেঞ্জ। ᱚᱲᱟᱜ ᱨᱮ ᱪᱟᱞᱟᱣ ᱠᱟᱛᱮ ᱵᱟᱭ ᱠᱩᱥᱤᱭᱟᱜᱼᱟ ᱦᱟᱸᱜ᱾ হাতে করেছে ওইটা। ওটা না, বলো। তোমার যেটা ভালো লাগে না। বাড়িতে গিয়ে আবার বলবো পছন্দ হয় না। এটা খুলে দাও। তাহলে ওইটা খোলো, এটা খোলো। ᱚᱲᱟᱜ ᱨᱮ ᱪᱟᱞᱟᱣ ᱠᱟᱛᱮ ᱵᱟᱭ ᱠᱩᱥᱤᱭᱟᱜᱼᱟ ᱦᱟᱸᱜ ᱞᱟᱥᱴ ᱨᱮᱫᱚ᱾ ᱚᱠᱟᱴᱟᱜ ᱵᱚᱱ ᱦᱟᱛᱟᱣ ᱠᱮᱫᱟ? ওই যে ব্লুটা বলছেন। পাশে রেখে দেখ। এটা ভালো। ᱚᱠᱟᱴᱟᱜ? ᱟᱨ ᱚᱱᱟ ᱠᱚ ᱫᱚᱦᱚ ᱠᱟᱜ ᱫᱚ, ᱚᱱᱟᱴᱟᱜ ᱫᱚ ᱵᱷᱟᱜᱮ ᱧᱮᱞᱚᱜ ᱠᱟᱱᱟ, ᱱᱚᱣᱟᱴᱟᱜ ᱚᱱᱮ᱾ ᱤᱧ ᱱᱚᱣᱟᱴᱟᱜ ᱵᱷᱟᱜᱮ ᱧᱮᱞᱚᱜ ᱠᱟᱱᱟ᱾ ᱤᱧ ᱫᱚ ᱱᱚᱣᱟᱴᱟᱜ ᱤᱧ ᱠᱩᱥᱤᱭᱟᱜ ᱠᱟᱱᱟ᱾ ᱵᱟᱭ ᱦᱟᱛᱟᱣᱟ᱾ ᱦᱟᱛᱟᱣ ᱦᱩᱭᱱᱟ ᱵᱟᱹᱵᱩᱣᱟᱜ ᱜᱷᱩᱲᱤ᱾ ᱟᱭᱟᱜ ᱠᱩᱥᱤ ᱛᱮᱜᱮ ᱦᱟᱛᱟᱣ ᱠᱮᱜᱼᱟᱭ, ᱱᱤᱡᱮᱨᱟᱜ ᱠᱩᱥᱤ ᱛᱮᱫᱚ ᱪᱮᱫ ᱦᱚᱸ ᱵᱟᱝ᱾ ᱱᱮᱛᱟᱨ ᱠᱷᱚᱱᱟᱜ ᱜᱮ ᱟᱭᱟᱜ ᱠᱩᱥᱤ ᱛᱮ᱾ রেখে দেবো? ᱦᱟᱛᱟᱣ ᱦᱩᱭᱱᱟ᱾ ᱚᱲᱟᱜ ᱨᱮ ᱪᱟᱞᱟᱣ ᱠᱟᱛᱮ ᱟᱞᱚᱢ ᱞᱟᱹᱭᱟ ᱡᱮ ᱵᱟᱹᱧ ᱠᱩᱥᱤᱭᱟᱜ ᱠᱟᱱᱟ ᱢᱮᱱᱛᱮ᱾ ᱱᱩᱭ ᱚᱱᱠᱟᱱ ᱜᱮᱭᱟᱭ, ᱢᱤᱫ ᱫᱷᱟᱣ ᱞᱮ ᱦᱟᱛᱟᱣ ᱫᱮ ᱛᱟᱦᱮᱸᱜᱼᱟ, ᱛᱚ ᱚᱲᱟᱜ ᱨᱮ ᱪᱟᱞᱟᱣ ᱠᱟᱛᱮ ᱞᱟᱹᱭ ᱠᱮᱫᱟ ᱵᱟᱹᱧ ᱠᱩᱥᱤᱭᱟᱜ ᱠᱟᱱᱟ᱾ ᱚᱱᱟ ᱛᱮᱜᱮ ᱛᱮᱦᱮᱧ ᱫᱚ ᱟᱭᱟᱜ ᱠᱩᱥᱤ ᱛᱮᱜᱮ ᱦᱟᱛᱟᱣ ᱦᱩᱭᱩᱜ ᱠᱟᱱᱟ, ᱵᱟᱭ ᱦᱚᱨᱚᱜᱟ ᱵᱟᱝᱠᱷᱟᱱ᱾ ᱚᱱᱟ ᱫᱚ ᱟᱹᱰᱤ ᱟᱢᱫᱟ ᱫᱮᱠᱷᱟᱣᱟᱢ ᱠᱟᱱᱟ, ᱢᱟ ᱚᱠᱟᱴᱟᱜ ᱮᱢ ᱠᱩᱥᱤᱭᱟᱜ ᱠᱟᱱᱟ᱾ ᱟᱨ ᱚᱱᱟ ᱠᱚᱫᱚ ᱥᱮᱬᱟ ᱦᱚᱲᱟᱜ ᱠᱟᱱᱟ᱾ ᱚᱱᱟ ᱠᱚᱫᱚ ᱥᱮᱬᱟ ᱦᱚᱲᱟᱜ ᱠᱟᱱᱟ᱾ ᱛᱚ ᱴᱷᱤᱠ ᱜᱮᱭᱟ, ᱛᱚᱵᱮ ᱪᱟᱞᱟᱣ ᱦᱩᱭᱩᱜᱼᱟ᱾ ᱛᱚ ᱫᱚᱢᱮ ᱵᱷᱤᱲ ᱜᱮᱭᱟ ᱵᱟᱡᱟᱨ ᱠᱚ᱾ ᱱᱚᱜᱼᱚᱭ ᱡᱷᱟᱲᱜᱨᱟᱢ ᱠᱷᱚᱱᱟᱜ ᱞᱮ ᱨᱩᱣᱟᱹᱲ ᱦᱮᱡ ᱮᱱᱟ᱾ ᱱᱤᱛᱚᱜ ᱛᱤᱱᱟᱹᱜ ᱵᱟᱡᱟᱜ ᱠᱟᱱᱟ? 4:30᱾ ᱛᱚ 4:30, 2ᱴᱟ ᱞᱮ ᱪᱟᱞᱟᱣ ᱞᱮᱱ ᱛᱟᱦᱮᱸᱫ, 4:30, ᱢᱟᱱᱮ ᱛᱮᱦᱮᱧ ᱫᱚ ᱮᱛᱚ ᱵᱷᱤᱲ, ᱛᱮᱦᱮᱧ ᱫᱚ ᱢᱚᱦᱟᱞᱚᱭᱟ ᱛᱟᱦᱮᱸ ᱠᱟᱱᱟ, ᱫᱚᱢᱮ ᱜᱮ ᱵᱷᱤᱲ ᱛᱟᱦᱮᱸ ᱠᱟᱱᱟ, ᱫᱚᱢᱮ ᱜᱮ᱾ ᱛᱚ ᱢᱤᱛᱟᱹᱧ ᱠᱟᱱᱟ ᱠᱤᱱ, ᱟᱫᱚ ᱜᱟᱱ ᱠᱷᱟᱱ ᱜᱟᱱᱚᱜ ᱛᱟᱢᱟ, ᱵᱟᱠᱷᱟᱱ ᱫᱚ ᱵᱟᱝ, ᱟᱹᱞᱤᱧ ᱫᱚ ᱡᱷᱟᱲᱜᱨᱟᱢ ᱫᱚ ᱵᱟᱹᱞᱤᱧ ᱪᱟᱞᱟᱜ ᱜᱮᱭᱟ ᱩᱱᱟᱹᱜ ᱵᱷᱤᱲ ᱨᱮ᱾ ᱛᱚ ᱡᱟᱦᱟᱸᱭᱮᱱ ᱜᱮ, ᱛᱚ ᱪᱮᱧᱡᱽ ᱦᱩᱭ ᱠᱟᱱ ᱛᱤᱧᱟᱹ, ᱛᱚ ᱡᱟᱦᱟᱸ ᱜᱮ᱾ ᱟᱫᱚ ᱱᱤᱛᱚᱜ ᱫᱚ ᱥᱟᱹᱜᱩᱱ ᱛᱟᱨᱟᱥᱤᱧ ᱡᱷᱚᱛᱚ ᱜᱟᱛᱮ ᱠᱚ᱾ ᱛᱚ ᱱᱚᱜᱼᱚᱭ ᱯᱷᱨᱮᱥ ᱵᱟᱲᱟ ᱠᱟᱛᱮᱫ ᱪᱟ ᱠᱚ ᱧᱩᱭᱮᱫ ᱛᱟᱞᱮ ᱚᱲᱟᱜ ᱨᱮ, ᱟᱨ ᱢᱤᱫᱴᱮᱱ ᱵᱟᱹᱵᱩ ᱜᱤᱫᱽᱨᱟᱹ ᱯᱟᱲᱦᱟᱣ ᱦᱮᱡ ᱟᱠᱟᱱᱟᱭ ᱛᱚ, ᱟᱨ ᱩᱱᱠᱩ ᱫᱚ ᱚᱸᱰᱮ ᱯᱟᱲᱦᱟᱜ ᱠᱟᱱᱟ ᱠᱚ, ᱚᱱᱟ ᱠᱷᱟᱹᱛᱤᱨ ᱩᱱᱠᱩ ᱫᱚ ᱵᱟᱹᱧ ᱰᱤᱥᱴᱟᱵᱽ ᱞᱮᱫ ᱠᱚᱣᱟ, ᱤᱧ ᱜᱮ ᱵᱟᱭᱨᱮ ᱥᱮᱫ ᱤᱧ ᱩᱰᱩᱝ ᱦᱮᱡ ᱮᱱᱟ᱾ ᱱᱚᱜᱼᱚᱭ ᱠᱩᱧ ᱵᱩᱴᱟᱹ ᱨᱤᱧ ᱫᱩᱲᱩᱵ ᱟᱠᱟᱱᱟ᱾ ᱛᱚ ᱱᱚᱜᱼᱚᱭ ᱪᱟ, ᱟᱠᱚ ᱫᱚ ᱪᱟᱧ ᱮᱢ ᱦᱚᱴᱚ ᱟᱠᱟᱫ ᱠᱚᱣᱟ, ᱟᱨ ᱤᱧ ᱫᱚ ᱱᱚᱜᱼᱚᱭ ᱵᱟᱭᱨᱮ ᱨᱤᱧ ᱧᱩᱭᱮᱫᱟ᱾ ᱟᱨ ᱰᱨᱮᱥ ᱫᱚ ᱪᱮᱧᱡᱽ ᱦᱩᱭᱮᱱ ᱛᱤᱧᱟ, ᱛᱚ ᱟᱫᱚ ᱡᱟᱦᱟᱸᱭᱮᱱ ᱜᱮ ᱚᱱᱟᱜᱤᱧ ᱦᱚᱨᱚᱜᱟ᱾ ᱛᱚ ᱢᱟᱱᱮ ᱛᱮᱦᱮᱧ ᱫᱚ ᱟᱵᱟᱨ ᱵᱮᱥᱤ ᱵᱷᱤᱲ ᱛᱟᱦᱮᱸ ᱠᱟᱱᱟ, ᱯᱩᱨᱟᱹ ᱞᱟᱭᱤᱱ ᱞᱮ ᱛᱟᱦᱮᱸ ᱟᱞᱮ ᱫᱚᱠᱟᱱ ᱨᱮ ᱥᱟᱢᱟᱱᱱᱚ ᱯᱟᱞᱴᱟᱣ ᱛᱮᱜᱮ᱾ ᱟᱨ ᱚᱸᱰᱮᱱᱟᱜ ᱢᱟᱱᱮ ᱱᱤᱭᱚᱢ ᱛᱟᱦᱮᱸ ᱠᱟᱱᱟ, ᱚᱱᱠᱟ ᱫᱚᱠᱟᱱ ᱨᱮᱱᱟᱜ ᱚᱞ ᱛᱟᱦᱮᱸ ᱠᱟᱱᱟ ᱡᱮ ᱢᱟᱱᱮ ᱡᱟᱦᱟᱸ ᱠᱚ ᱢᱟᱞ ᱵᱚᱫᱚᱞ ᱦᱩᱭᱩᱜᱼᱟ, ᱚᱱᱟ ᱫᱚ 2ᱴᱟ ᱠᱷᱚᱱᱟᱜ 4ᱴᱟ ᱚᱵᱫᱤ ᱜᱮ, ᱟᱨ ᱚᱱᱟ ᱞᱟᱦᱟ ᱨᱮᱫᱚ ᱵᱟᱠᱚ ᱵᱚᱫᱚᱞᱟ᱾ ᱚᱱᱟ ᱠᱷᱟᱹᱛᱤᱨ ᱟᱞᱮ ᱫᱚ 2ᱴᱟ ᱨᱮᱜᱮ ᱞᱮ ᱪᱟᱞᱟᱣ ᱠᱟᱱᱟ᱾ ᱚᱱᱠᱟᱱᱟᱜ ᱱᱚᱸᱰᱮ ᱠᱷᱚᱱᱟᱜ 30 ᱢᱤᱱᱤᱴ ᱞᱟᱜᱟᱜᱼᱟ ᱥᱚᱢᱚᱭ ᱫᱚ, ᱵᱟᱭᱤᱠ ᱛᱮ, ᱵᱮᱥᱤ ᱫᱚ ᱵᱟᱝ᱾ ᱛᱚ ᱦᱟᱸᱰᱮ ᱞᱟᱭᱤᱱ ᱞᱮ ᱧᱟᱢ ᱠᱟᱜᱼᱟ 3ᱴᱟ ᱨᱮ᱾ ᱛᱚ ᱚᱱᱟ ᱢᱟᱞ ᱵᱚᱫᱚᱞ ᱜᱮ 3ᱴᱟ ᱨᱮ᱾ ᱛᱚ ᱩᱱᱟᱹᱜ ᱜᱮ ᱵᱷᱤᱲ ᱵᱩᱡᱷᱟᱹᱣ ᱫᱟᱲᱮᱭᱟᱜ ᱠᱟᱱᱟ᱾ ᱛᱮᱦᱮᱧ ᱫᱚ ᱟᱨᱚ ᱵᱮᱥᱤ ᱵᱷᱤᱲ᱾ ᱛᱮᱦᱮᱧ ᱫᱚ ᱮᱢᱱᱤ ᱛᱮᱜᱮ ᱢᱚᱦᱟᱞᱚᱭᱟ ᱛᱟᱦᱮᱸ ᱠᱟᱱᱟ, ᱛᱚ ᱮᱢᱱᱤ ᱛᱮᱜᱮ ᱵᱷᱤᱲᱚᱜ ᱠᱟᱱᱟ᱾ ᱟᱨ ᱛᱮᱦᱮᱧ ᱫᱚ ᱮᱢᱱᱤ ᱛᱮᱜᱮ ᱪᱷᱩᱴᱤ ᱫᱤᱱ ᱛᱚ, ᱚᱯᱷᱤᱥᱤᱭᱟᱞ ᱦᱚᱲᱟᱜ ᱠᱚᱦᱚᱸ ᱡᱚᱛᱚ ᱜᱮ ᱪᱷᱩᱴᱤ ᱜᱮᱭᱟ᱾ ᱟᱨ ᱛᱮᱦᱮᱧ ᱫᱚ ᱵᱟᱡᱟᱨ ᱨᱮᱱᱟᱜ ᱥᱚᱢᱚᱭ ᱛᱟᱠᱚ, ᱛᱚ ᱟᱨᱚ ᱵᱮᱥᱤ ᱜᱮ ᱵᱷᱤᱲ ᱛᱮᱦᱮᱧ ᱫᱚ᱾ ᱛᱚ ᱡᱟᱭᱦᱳᱠ, ᱡᱟᱦᱟᱸ ᱠᱟᱛᱮ ᱜᱮ ᱯᱟᱞᱴᱟᱣ ᱦᱩᱭᱱᱟ ᱰᱨᱮᱥ ᱫᱚ᱾ ᱟᱫᱚ ᱡᱟᱦᱟᱸᱭᱮᱱ ᱜᱮ, ᱯᱩᱡᱟ ᱨᱮᱫᱚ ᱦᱟᱸᱜ ᱥᱟᱹᱲᱤᱧ ᱵᱟᱸᱫᱮᱭᱟ᱾ ᱟᱨ ᱡᱩᱫᱤ ᱯᱟᱴᱟᱵᱤᱸᱫᱟᱹ ᱧᱮᱞ ᱚᱠᱚᱭ ᱠᱚᱯᱮ ᱦᱤᱡᱩᱜ ᱠᱟᱱ ᱛᱟᱵᱚᱱᱟ, ᱰᱨᱮᱥ ᱦᱚᱨᱚᱜ ᱠᱟᱛᱮ ᱜᱮᱯᱮ ᱧᱮᱧᱟᱢᱤᱧᱟ᱾ ᱩᱱᱫᱚ ᱰᱨᱮᱥ ᱜᱤᱧ ᱦᱚᱨᱚᱜᱟ᱾ ᱟᱨ ᱯᱨᱚᱛᱛᱮᱠ ᱵᱚᱪᱷᱚᱨ ᱜᱮ ᱯᱟᱴᱟᱵᱤᱸᱫᱟᱹ ᱨᱮᱫᱚ ᱰᱨᱮᱥ ᱜᱤᱧ ᱦᱚᱨᱚᱜᱟ, ᱟᱨ ᱯᱨᱚᱛᱛᱮᱠ ᱵᱚᱪᱷᱚᱨ ᱯᱩᱡᱟ ᱨᱮᱫᱚ ᱥᱟᱹᱲᱤ ᱜᱤᱧ ᱵᱟᱸᱫᱮᱭᱟ᱾ ᱛᱚ ᱴᱷᱤᱠ ᱜᱮᱭᱟ, ᱱᱤᱛᱚᱜ ᱫᱚ ᱪᱟ ᱠᱚ ᱧᱩ ᱞᱮᱜᱮ᱾ ᱛᱟᱯᱚᱨᱮ ᱢᱤᱫ ᱜᱷᱩᱲᱤ ᱯᱚᱨᱮ ᱫᱟᱠᱟ ᱠᱚ ᱪᱚᱸᱫᱟ ᱦᱩᱭᱩᱜᱼᱟ ᱦᱟᱸᱜ᱾ ᱱᱤᱛᱚᱜ ᱫᱟᱠᱟ ᱠᱚ ᱡᱚᱢ ᱦᱩᱭᱱᱟ ᱟᱨ ᱱᱤᱛᱚᱜ 10:30 ᱵᱟᱡᱟᱜ ᱠᱟᱱᱟ᱾ ᱛᱚ ᱱᱚᱜᱼᱚᱭ ᱤᱧ ᱢᱟᱱᱮ ᱦᱩᱛᱩᱢ ᱥᱟᱯᱷᱟ ᱠᱟᱛᱮ ᱵᱚᱦᱚᱜ ᱨᱮ ᱠᱟᱹᱴᱤᱡ ᱥᱩᱱᱩᱢᱤᱧ ᱚᱡᱚᱜ ᱠᱮᱜᱼᱟ᱾ ᱛᱚ ᱵᱟᱨᱥᱤᱧ ᱯᱮ ᱢᱟᱦᱟ ᱫᱷᱚᱨᱮ ᱵᱟᱹᱧ ᱚᱡᱚᱜ ᱠᱟᱫᱟ᱾ ᱛᱚ ᱱᱚᱜᱼᱚᱭ ᱚᱡᱚᱜ ᱠᱤᱫᱤᱧ, ᱡᱟᱹᱯᱤᱫ ᱞᱟᱦᱟᱨᱮ ᱚᱱᱠᱟᱧ ᱚᱡᱚᱜ ᱜᱮᱭᱟ ᱢᱟᱡᱷᱮ ᱢᱚᱫᱽᱫᱷᱮ ᱜᱮ᱾ ᱟᱨ ᱚᱱᱟᱜᱮ ᱛᱚ ᱵᱷᱤᱰᱤᱭᱳ ᱫᱚ ᱱᱚᱰᱮ ᱦᱟᱹᱨᱤᱡ ᱜᱮ ᱛᱟᱦᱮᱸ ᱠᱟᱱᱟ᱾ ᱛᱚ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ ᱟᱨ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱠᱟᱛᱮ ᱥᱟᱶ ᱨᱮ ᱛᱟᱦᱮᱸ ᱛᱟᱵᱚᱱ ᱯᱮ᱾ ᱛᱚ ᱡᱷᱚᱛᱚ ᱦᱚᱲ ᱜᱮ ᱥᱟᱹᱜᱩᱱ ᱧᱤᱫᱟᱹ᱾